ᱦᱟᱞᱮᱞᱩᱭᱟ, ᱡᱚᱭ ᱢᱟᱥᱤ ᱠᱤ᱾ ᱛᱚ ᱱᱚᱣᱟ ᱥᱮᱛᱟᱜ ᱵᱮᱲᱟ ᱨᱮ ᱛᱮᱦᱮᱧ ᱯᱨᱚᱵᱷᱩ ᱠᱟᱛᱷᱟ ᱵᱚᱱ ᱯᱟᱲᱦᱟᱣᱟ, ᱦᱮᱸ ᱪᱮ? ᱯᱨᱚᱵᱷᱩ ᱠᱟᱛᱷᱟ ᱡᱮ ᱟᱵᱚᱨᱮ ᱪᱮᱫ ᱠᱚᱢᱟ, ᱚᱠᱟᱴᱟᱜ ᱠᱚᱢᱟ? ᱦᱮᱸ, ᱠᱟᱹᱦᱩᱛᱩᱠ ᱯᱩᱛᱷᱤ 4 ᱚᱫᱷᱭᱟᱭ 7 ᱯᱚᱫ᱾ ᱠᱟᱹᱦᱩᱛᱩᱠ ᱯᱩᱛᱷᱤ 4 ᱚᱫᱷᱭᱟᱭ 7 ᱯᱚᱫ, ᱦᱤᱛᱚᱯᱚᱫᱮᱥ 4 ᱚᱫᱷᱭᱟᱭ 7 ᱯᱚᱫ᱾ ᱱᱚᱰᱮ ᱱᱚᱣᱟ ᱠᱟᱛᱷᱟ ᱢᱮᱱ ᱠᱟᱱᱟ, ᱟᱹᱠᱤᱞ ᱜᱮ ᱟᱥᱚᱞᱟᱜ ᱫᱚ, ᱟᱹᱠᱤᱞ ᱦᱟᱛᱟᱣ ᱡᱚᱝ ᱢᱮ᱾ ᱡᱟᱦᱟᱱᱟᱜ ᱜᱮ ᱢᱮᱱᱟᱜ ᱛᱟᱢᱟ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ ᱟᱹᱠᱤᱞ ᱜᱮ ᱟᱥᱚᱞᱟᱜ ᱫᱚ, ᱟᱹᱠᱤᱞ ᱦᱟᱛᱟᱣ ᱢᱮ, ᱟᱨ ᱡᱟᱦᱟᱱᱟᱜ ᱜᱮ ᱢᱮᱱᱟᱜ ᱛᱟᱢᱟ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ ᱛᱚ ᱱᱚᱣᱟ ᱠᱟᱛᱷᱟ ᱪᱮᱫᱟᱜ ᱮ ᱢᱮᱱᱮᱜᱼᱟ? ᱵᱩᱡᱽ ᱪᱮᱫ ᱛᱮᱧ ᱠᱤᱨᱤᱧᱟ? ᱛᱚ ᱚᱠᱟ ᱢᱮᱱᱟᱜ ᱟᱠᱟᱫ? ᱡᱟᱦᱟᱱᱟᱜ ᱜᱮ ᱢᱮᱱᱟᱜ ᱛᱟᱢᱟ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ ᱛᱚ ᱟᱢ ᱨᱮ ᱪᱮᱫ ᱢᱮᱱᱟᱜ ᱟᱠᱟᱫᱼᱟ? ᱴᱷᱤᱠ ᱜᱮᱭᱟ, ᱟᱢ ᱨᱮ ᱪᱮᱫ ᱢᱮᱱᱟᱜ ᱟᱠᱟᱫᱼᱟ? ᱥᱳᱪᱚ, ᱩᱭᱦᱟᱹᱨ ᱢᱮ᱾ ᱛᱚ ᱟᱢ ᱨᱮ ᱪᱮᱫ ᱢᱮᱱᱟᱜ ᱟᱠᱟᱫᱼᱟ? ᱤᱥᱚᱨᱟᱜ ᱡᱤᱣᱤᱫ ᱠᱟᱛᱷᱟ ᱢᱮᱱᱟᱜ ᱟᱠᱟᱫᱼᱟ, ᱤᱥᱚᱨᱟᱜ ᱦᱩᱠᱩᱢ ᱢᱮᱱᱟᱜ ᱟᱠᱟᱫᱼᱟ, ᱚᱱᱟ ᱦᱩᱭᱱᱟ ᱵᱩᱡᱽ, ᱚᱱᱟᱛᱮ ᱠᱤᱨᱤᱧ ᱡᱚᱝ ᱢᱮ᱾ ᱡᱤᱥᱩ ᱢᱟᱹᱥᱤ ᱢᱮᱱ ᱟᱠᱟᱫᱼᱟ, ᱡᱟᱦᱟᱱᱟᱜ ᱡᱩᱫᱤ ᱢᱮᱱᱟᱜ ᱛᱟᱢᱟ, ᱚᱱᱟ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ᱾ ᱚᱠᱟᱨᱮ ᱚᱞ ᱟᱠᱟᱱᱟ? ᱢᱟᱛᱷᱤ 19 ᱚᱫᱷᱭᱟᱭ, ᱢᱟᱛᱷᱤ 19 ᱚᱫᱷᱭᱟᱭ 16 ᱯᱚᱫᱚ ᱠᱷᱚᱱ 20 ᱯᱚᱫᱚ ᱦᱟᱹᱨᱤᱡ᱾ ᱛᱚ ᱵᱟᱹᱧ ᱯᱟᱲᱦᱟᱣᱟ, ᱠᱚᱢ ᱛᱮᱧ ᱯᱟᱲᱦᱟᱣᱟ, ᱴᱷᱤᱠ ᱜᱮᱭᱟ᱾ ᱱᱚᱰᱮ ᱛᱤᱧ ᱩᱱᱤ ᱠᱤᱥᱟᱹᱬ ᱡᱩᱣᱟᱹᱱ ᱠᱚᱲᱟ ᱡᱤᱥᱩ ᱢᱟᱹᱥᱤ ᱠᱩᱞᱤᱭᱮ ᱠᱟᱱ ᱛᱟᱦᱮᱸᱫ, ᱪᱮᱫ ᱮ ᱢᱮᱛᱟᱭ ᱠᱟᱱ ᱛᱟᱦᱮᱸᱫ ᱡᱮ ᱪᱮᱫ ᱵᱷᱟᱜᱮᱭᱟᱜ ᱤᱧ ᱠᱟᱹᱢᱤ ᱞᱮᱠᱷᱟᱱ ᱡᱟᱭᱡᱩᱜᱽ ᱡᱤᱭᱚᱱᱤᱧ ᱧᱟᱢ ᱫᱟᱲᱮᱭᱟᱜᱼᱟ? ᱡᱤᱥᱩ ᱢᱟᱹᱥᱤ ᱢᱮᱛᱟᱭ ᱠᱟᱱᱟ, ᱵᱷᱟᱜᱮᱭᱟᱜ ᱨᱮᱭᱟᱜ ᱫᱚ ᱪᱮᱫᱟᱜ ᱮᱢ ᱠᱩᱞᱤᱧ ᱠᱟᱱᱟ? ᱵᱷᱟᱜᱮ ᱫᱚᱭ ᱢᱤᱫ ᱜᱚᱴᱮᱱ ᱜᱮᱭᱟ᱾ ᱳᱠᱮ, ᱵᱷᱟᱜᱮᱭᱟᱜ ᱨᱮᱭᱟᱜ ᱫᱚ ᱪᱮᱫᱟᱜ ᱮᱢ ᱠᱩᱞᱤᱧ ᱠᱟᱱᱟ? ᱵᱷᱟᱜᱮ ᱫᱚᱭ ᱢᱤᱫ ᱜᱚᱴᱮᱱ ᱜᱮᱭᱟ᱾ ᱚᱠᱚᱭ ᱠᱟᱱᱟᱭ? ᱤᱥᱚᱨ ᱵᱟᱵᱟ᱾ ᱴᱷᱤᱠ ᱜᱮᱭᱟ, ᱛᱚ ᱱᱚᱰᱮ ᱡᱤᱥᱩ ᱢᱟᱹᱥᱤ ᱟᱨᱦᱚᱸ ᱢᱮᱛᱟᱭ ᱠᱟᱱᱟ, ᱢᱮᱱᱠᱷᱟᱱ ᱡᱤᱭᱚᱱ ᱛᱮ ᱵᱚᱞᱚᱜ ᱮᱢ ᱢᱮᱱ ᱡᱚᱝ ᱠᱟᱱ ᱠᱷᱟᱱ ᱦᱩᱠᱩᱢ ᱠᱚ ᱫᱚᱦᱚᱭ ᱢᱮ᱾ ᱚᱠᱟᱨᱮ ᱚᱞ ᱟᱠᱟᱱᱟ? 19 ᱨᱮᱭᱟᱜ 17᱾ ᱡᱩᱫᱤ ᱡᱤᱭᱚᱱ ᱛᱮ ᱵᱚᱞᱚᱜ ᱢᱮᱱ ᱡᱚᱝ ᱠᱟᱱ ᱠᱷᱟᱱ ᱫᱚ ᱤᱥᱚᱨᱟᱜ ᱦᱩᱠᱩᱢ ᱠᱚ ᱫᱚᱦᱚᱭ ᱢᱮ᱾ ᱴᱷᱤᱠ ᱜᱮᱭᱟ, ᱚᱱᱟ ᱦᱩᱠᱩᱢ ᱠᱚ ᱫᱚᱦᱚᱭ ᱢᱮ᱾ ᱢᱮᱱᱠᱷᱟᱱ ᱩᱱᱤ ᱪᱮᱫ ᱮ ᱢᱮᱱ ᱠᱮᱜᱼᱟ? ᱡᱮ ᱚᱱᱟ ᱫᱚ ᱪᱮᱫ ᱠᱟᱱᱟ᱾ ᱡᱤᱥᱩ ᱢᱟᱹᱥᱤ ᱪᱮᱫ ᱮ ᱢᱮᱛᱟᱫ ᱫᱮᱭᱟ? 18 ᱨᱮᱭᱟᱜ, ᱡᱤᱥᱩ 18, ᱡᱤᱥᱩᱭ ᱢᱮᱱ ᱠᱮᱫᱟ, ᱱᱚᱜᱼᱚᱭ ᱱᱚᱣᱟ ᱠᱚ ᱟᱞᱚᱢ ᱠᱷᱩᱱᱟ, ᱟᱞᱚᱢ ᱞᱟᱴᱜᱷᱟᱹᱴᱤᱭᱟ, ᱟᱞᱚᱢ ᱠᱩᱢᱵᱽᱲᱩᱭᱟ, ᱮᱲᱮ ᱟᱞᱚᱢ ᱜᱚᱦᱟᱜᱼᱟ᱾ 19 ᱨᱮ, ᱮᱸᱜᱟᱢ ᱟᱹᱯᱩᱢ ᱜᱟᱱᱟᱣᱟ ᱠᱤᱱ ᱢᱮ ᱟᱨ ᱟᱢ ᱟᱲᱮᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ᱾ ᱩᱱᱤ ᱠᱚᱲᱟ ᱫᱚᱭ ᱢᱮᱱ ᱠᱮᱫᱟ, 20 ᱨᱮ ᱵᱩᱡᱷᱟᱹᱣ, ᱩᱱᱤ ᱠᱚᱲᱟ ᱫᱚᱭ ᱢᱮᱱ ᱠᱮᱫᱟ, ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ᱾ ᱱᱚᱣᱟ ᱠᱚᱫᱚ ᱡᱚᱛᱚᱧ ᱫᱚᱦᱚ ᱟᱹᱜᱩ ᱟᱠᱟᱫᱟ, ᱛᱚ ᱪᱮᱫ ᱠᱚᱧ ᱵᱟᱹᱠᱤ ᱠᱟᱜᱼᱟ? ᱱᱚᱣᱟ ᱠᱟᱛᱷᱟ ᱩᱱᱤ ᱢᱮᱱ ᱯᱩᱨᱟᱹᱣ ᱠᱮᱫ ᱯᱚᱨᱮ ᱪᱮᱫ ᱢᱮᱱ ᱠᱮᱫᱟ? ᱡᱮ ᱤᱧ ᱫᱚ ᱡᱚᱛᱚ ᱤᱧ ᱱᱚᱣᱟ ᱠᱚᱫᱚᱧ ᱯᱩᱨᱟᱹᱣ ᱟᱹᱜᱩ ᱠᱟᱜᱼᱟ ᱦᱩᱰᱤᱧ ᱠᱚᱨᱮ ᱠᱷᱚᱱ ᱜᱮ, ᱛᱚ ᱪᱮᱫ ᱠᱚ ᱵᱟᱹᱠᱤ ᱠᱟᱫᱟᱹᱧ? ᱪᱮᱫ ᱤᱧ ᱵᱟᱹᱠᱤ ᱠᱟᱫᱟ? ᱛᱚ ᱚᱱᱟ ᱜᱮ ᱞᱟᱹᱭᱟᱹᱧ ᱢᱮ, ᱦᱮᱸ ᱪᱮ ᱵᱟᱝ? ᱛᱚ ᱪᱮᱫ ᱤᱧ ᱵᱟᱹᱠᱤ ᱠᱟᱫᱟ, ᱱᱚᱣᱟ ᱠᱟᱛᱷᱟ ᱢᱮᱱ ᱠᱮᱜᱼᱟ᱾ ᱛᱚ ᱡᱤᱥᱩ ᱢᱟᱹᱥᱤ ᱢᱮᱛᱟ ᱫᱮᱭᱟᱭ, ᱢᱮᱱᱟᱜ ᱛᱟᱢᱟᱜ ᱠᱚ ᱟᱹᱠᱷᱨᱤᱧ ᱢᱟ ᱟᱨ ᱨᱮᱸᱜᱮᱡ ᱚᱨᱮᱡ ᱠᱚ ᱫᱟᱱ ᱟᱠᱚᱢ, ᱮᱱᱛᱮ ᱥᱮᱨᱢᱟ ᱨᱮ ᱫᱷᱚᱱ ᱦᱩᱭᱩᱜ ᱛᱟᱢᱟ᱾ ᱦᱟᱞᱮᱞᱩᱭᱟ᱾ ᱛᱚ ᱱᱚᱣᱟ ᱠᱟᱛᱷᱟ ᱪᱮᱫᱟᱜ ᱮ ᱢᱮᱛᱟᱫ ᱫᱮᱭᱟ? ᱛᱚ ᱪᱮᱫ ᱠᱷᱟᱹᱛᱤᱨ ᱱᱚᱣᱟ ᱠᱟᱛᱷᱟᱭ ᱢᱮᱛᱟᱫ ᱫᱮᱭᱟ? ᱛᱚ ᱢᱟᱲᱟᱝ ᱥᱮᱫ ᱯᱟᱲᱦᱟᱣ ᱞᱮᱠᱷᱟᱱ ᱵᱚᱱ, ᱯᱟᱲᱦᱟᱣ ᱟᱵᱚᱱ ᱛᱚ ᱵᱩᱡᱷᱟᱹᱣ ᱫᱟᱲᱮᱭᱟᱜᱼᱟ ᱵᱚᱱ᱾ 21 ᱨᱮ ᱡᱤᱥᱩᱭ ᱢᱮᱱᱮᱜᱼᱟ, ᱢᱮᱛᱟ ᱫᱮᱭᱟ, ᱥᱟᱹᱵᱤᱛ ᱩᱛᱟᱹᱨᱚᱜ ᱮᱢ ᱢᱮᱱ ᱡᱚᱝ ᱠᱟᱱ ᱠᱷᱟᱱ ᱫᱚ ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ ᱢᱮ᱾ ᱥᱮᱱ ᱠᱟᱛᱮ ᱢᱮᱱᱟᱜ ᱛᱟᱢᱟᱜ ᱠᱚ ᱟᱹᱠᱷᱨᱤᱧ, ᱡᱩᱫᱤ ᱥᱟᱹᱵᱤᱛ ᱩᱛᱟᱹᱨᱮᱢ ᱦᱩᱭᱩᱜ ᱠᱟᱱ ᱠᱷᱟᱱ, ᱱᱚᱣᱟ ᱠᱟᱛᱷᱟ ᱢᱮᱱ ᱠᱮᱜᱼᱟ, ᱵᱩᱡᱷᱟᱹᱣ᱾ ᱤᱱᱟᱹ ᱯᱚᱨᱮ 22 ᱨᱮ ᱱᱚᱣᱟ ᱠᱟᱛᱷᱟ ᱢᱮᱱᱟᱜᱼᱟ, ᱢᱮᱱᱠᱷᱟᱱ ᱩᱱᱤ ᱠᱚᱲᱟ ᱫᱚ ᱚᱱᱟ ᱟᱸᱡᱚᱢ ᱠᱟᱛᱮ ᱵᱷᱟᱵᱽᱱᱟᱭᱮᱱ ᱛᱮ ᱪᱟᱞᱟᱣ ᱮᱱᱟ᱾ ᱮᱱᱛᱮ ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ, ᱟᱹᱰᱤ ᱩᱛᱟᱹᱨ ᱫᱷᱚᱱ ᱛᱟᱦᱮᱸ ᱠᱟᱱ ᱛᱟᱭᱟ᱾ ᱛᱚ ᱡᱤᱥᱩ ᱢᱟᱹᱥᱤ ᱢᱮᱛᱟᱭ ᱠᱟᱱᱟ, ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚᱢ᱾ ᱛᱚ ᱡᱤᱥᱩ ᱢᱟᱹᱥᱤ ᱫᱚ ᱵᱟᱭ ᱢᱮᱛᱟᱭ ᱠᱟᱱ ᱛᱟᱦᱮᱸ, ᱟᱢᱟᱜ ᱫᱷᱚᱱ ᱟᱹᱠᱷᱨᱤᱧ ᱢᱮ᱾ ᱪᱮᱫ ᱟᱹᱠᱷᱨᱤᱧ ᱢᱮᱛᱟᱭ ᱠᱟᱱ ᱛᱟᱦᱮᱸᱫ? ᱡᱤᱥᱩ ᱢᱟᱹᱥᱤ ᱢᱮᱛᱟ ᱫᱮᱭᱟᱭ, ᱛᱚ ᱦᱩᱠᱩᱢ ᱠᱚᱫᱚᱢ ᱵᱟᱲᱟᱭ ᱜᱮᱭᱟ, ᱟᱞᱚᱢ ᱠᱷᱩᱱᱟ, ᱟᱞᱚᱢ ᱞᱟᱴ ᱜᱷᱟᱹᱴᱤᱭᱟ, ᱟᱞᱚᱢ ᱠᱩᱢᱵᱽᱲᱩᱭᱟ, ᱮᱲᱮ ᱟᱞᱚᱢ ᱨᱚᱲᱟ᱾ ᱛᱚ ᱩᱱᱤ ᱪᱮᱫ ᱢᱮᱱ ᱠᱮᱜᱼᱟ? ᱡᱮ ᱚᱱᱟ ᱠᱚᱧ ᱢᱟᱱᱟᱣ ᱟᱹᱜᱩ ᱠᱟᱜ, ᱡᱟᱦᱟᱱᱟᱜ ᱮᱲᱮ ᱟᱞᱚᱢ ᱨᱚᱲᱟ, ᱟᱞᱚᱢ ᱠᱷᱩᱱᱟ, ᱟᱞᱚᱢ ᱞᱟᱴ ᱜᱷᱟᱹᱴᱤᱭᱟ, ᱮᱸᱜᱟᱢ ᱟᱯᱟᱢ ᱢᱟᱱᱟᱣ ᱠᱤᱱ ᱢᱮ, ᱟᱢ ᱟᱲᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ, ᱱᱚᱣᱟ ᱠᱟᱛᱷᱟ ᱫᱚᱧ ᱢᱟᱱᱟᱣ ᱟᱠᱟᱫ ᱜᱮ ᱢᱮᱛᱟᱭ ᱠᱟᱱᱟ᱾ ᱪᱮᱫ ᱤᱧ ᱵᱟᱹᱠᱤ ᱠᱟᱜ? ᱡᱤᱥᱩ ᱢᱟᱹᱥᱤ ᱢᱮᱛᱟ ᱫᱮᱭᱟᱭ, ᱡᱩᱫᱤ ᱢᱟᱱᱟᱣ ᱟᱹᱜᱩ ᱟᱠᱟᱫ ᱜᱮᱭᱟ, ᱦᱮᱸ, ᱡᱩᱫᱤ ᱡᱤᱥᱩ ᱢᱟᱹᱥᱤ ᱢᱮᱱ ᱠᱮᱜᱼᱟᱭ, ᱛᱚᱵᱮ ᱢᱮᱱᱟᱜ ᱛᱟᱢᱟᱜ ᱠᱚ ᱟᱹᱠᱷᱨᱤᱧ ᱢᱮ ᱟᱨ ᱨᱮᱸᱜᱮᱡ ᱚᱨᱮᱡ ᱠᱚ ᱫᱟᱱ ᱟᱠᱚ ᱢᱮ, ᱨᱮᱸᱜᱮᱡ ᱚᱨᱮᱡ ᱠᱚ ᱫᱟᱱ ᱟᱠᱚ ᱢᱮ, ᱟᱨ ᱟᱢ ᱫᱚ ᱥᱮᱨᱢᱟ ᱨᱮ ᱫᱷᱚᱱ ᱦᱩᱭᱩᱜ ᱛᱟᱢᱟ᱾ ᱛᱚ ᱡᱤᱥᱩ ᱢᱟᱹᱥᱤ ᱚᱱᱟ ᱫᱷᱚᱱ ᱟᱹᱠᱷᱨᱤᱧ ᱫᱚ ᱵᱟᱭ ᱢᱮᱛᱟᱫᱮ ᱠᱟᱱ ᱛᱟᱦᱮᱸᱫ᱾ ᱡᱤᱥᱩ ᱢᱟᱹᱥᱤ ᱢᱮᱛᱟᱭ ᱠᱟᱱ ᱛᱟᱦᱮᱸᱫ ᱮ, ᱚᱠᱟ ᱢᱮᱱᱟᱜ ᱛᱟᱢᱟ, ᱚᱠᱟ ᱢᱮᱱᱟᱜ ᱛᱟᱢᱟ, ᱡᱟᱦᱟᱸᱭ ᱢᱮᱱ ᱠᱮᱫ ᱫᱚ ᱟᱢ ᱟᱞᱚᱢ ᱠᱩᱢᱵᱽᱲᱩᱭᱟ, ᱟᱞᱚᱢ ᱠᱷᱩᱱᱟ, ᱟᱞᱚᱢ ᱞᱟᱴᱜᱷᱟᱴᱟ, ᱮᱲᱮ ᱟᱞᱚᱢ ᱨᱚᱲᱟ, ᱟᱢ ᱟᱲᱮ ᱯᱟᱥᱮ ᱨᱮᱱ ᱦᱚᱲ ᱟᱯᱱᱟᱨ ᱞᱮᱠᱟ ᱫᱩᱞᱟᱹᱲᱮᱢ, ᱮᱸᱜᱟᱢ ᱟᱯᱩᱢ ᱜᱟᱱᱟᱣᱟ ᱠᱤᱱ ᱢᱮ, ᱢᱟᱱᱟᱣ ᱠᱤᱱ ᱢᱮ᱾ ᱱᱚᱣᱟ ᱢᱮᱱᱟᱜ ᱛᱟᱢᱟ, ᱟᱫᱚ ᱚᱠᱟᱢ ᱢᱟᱱᱟᱣᱮᱫ ᱟᱢ, ᱚᱱᱟ ᱮᱴᱟᱜ ᱦᱚᱲ ᱞᱟᱹᱭᱟᱹᱭ ᱢᱮ᱾ ᱡᱤᱥᱩ ᱢᱟᱹᱥᱤ ᱵᱟᱭ ᱢᱮᱱ ᱞᱮᱫ ᱟᱢᱟᱜ ᱫᱷᱚᱱ ᱟᱹᱠᱷᱨᱤᱧ ᱛᱮ ᱮᱴᱟᱜ ᱦᱚᱲ ᱮᱢᱟ ᱠᱚ ᱢᱮᱱᱛᱮ᱾ ᱵᱩᱡᱷᱟᱹᱣᱮᱱᱟ? ᱛᱚ ᱵᱟᱭ ᱢᱮᱱ ᱞᱮᱫᱼᱟ ᱚᱱᱟ ᱠᱚ ᱟᱹᱠᱷᱨᱤᱧ ᱢᱮ, ᱫᱷᱚᱱ ᱠᱚᱫᱚ ᱟᱹᱠᱷᱨᱤᱧ ᱫᱚ ᱵᱟᱭ ᱢᱮᱛᱟᱫᱮ ᱠᱟᱱ ᱛᱟᱦᱮᱸᱫ᱾ ᱛᱚ ᱩᱱᱤ ᱫᱚ ᱚᱱᱟ ᱫᱚ ᱩᱫᱟᱦᱚᱨᱚᱱ ᱤᱫᱤ ᱠᱟᱛᱮ ᱢᱮᱱ ᱠᱮᱜᱼᱟ᱾ ᱛᱚ ᱩᱱᱤ ᱫᱚ ᱵᱟᱭ ᱵᱩᱡᱷᱟᱹᱣ ᱫᱟᱲᱮᱭᱟᱜᱼᱟ, ᱟᱡ ᱫᱚᱭ ᱩᱭᱦᱟᱹᱨ ᱠᱮᱜᱼᱟ ᱡᱮ ᱤᱧ ᱢᱟ ᱟᱹᱰᱤ ᱠᱤᱥᱟᱹᱬ ᱦᱚᱲ ᱠᱟᱱᱟ, ᱤᱧᱟᱹᱜ ᱫᱷᱚᱱ ᱟᱹᱠᱷᱨᱤᱧ ᱞᱟᱹᱜᱤᱫ ᱛᱮ ᱱᱚᱣᱟ ᱠᱟᱛᱷᱟ ᱢᱤᱛᱟᱹᱧ ᱠᱟᱱᱟ᱾ ᱪᱮᱫ ᱦᱚᱸ ᱵᱟᱭ ᱢᱮᱱ ᱫᱟᱲᱮᱭᱟᱜᱼᱟ, ᱟᱫᱚᱭ ᱩᱴᱷᱟᱹᱣ ᱮᱱᱟ᱾ ᱪᱮᱫᱟᱜ? ᱛᱚ ᱚᱱᱟ ᱠᱟᱛᱷᱟ ᱵᱟᱵᱚ ᱵᱩᱡᱷᱟᱹᱣ ᱫᱟᱲᱮᱭᱟᱜ ᱠᱟᱱᱟ ᱛᱮᱦᱮᱧ ᱡᱤᱥᱩ ᱢᱟᱹᱥᱤ ᱚᱠᱟ ᱠᱟᱛᱷᱟ ᱟᱵᱚᱭ ᱢᱮᱛᱟ ᱵᱚᱱ ᱠᱟᱱᱟ᱾ ᱡᱤᱥᱩ ᱢᱟᱹᱥᱤ ᱢᱮᱛᱟ ᱵᱚᱱ ᱠᱟᱱᱟ ᱢᱤᱫᱴᱟᱝ, ᱟᱵᱚ ᱵᱩᱡᱷᱟᱹᱣ ᱟᱵᱚ ᱢᱤᱫᱴᱟᱝ᱾ ᱚᱱᱟ ᱤᱫᱤ ᱠᱟᱛᱮ ᱦᱟᱸᱰᱮ ᱡᱟᱦᱟᱸ ᱯᱨᱚᱛᱷᱚᱢ ᱯᱟᱲᱦᱟᱣ ᱠᱮᱜᱼᱟ, ᱡᱚ ᱠᱟᱹᱦᱩᱛᱚᱠ 4 ᱨᱮᱱᱟᱜ 7 ᱪᱮᱫ ᱮ ᱢᱮᱱᱮᱜᱼᱟ? ᱨᱩᱣᱟᱹᱲ ᱟᱵᱚᱱ᱾ ᱠᱟᱹᱦᱩᱛᱚᱠ 4 ᱨᱮᱱᱟᱜ 7 ᱪᱮᱫ ᱮ ᱢᱮᱱᱮᱫ ᱠᱟᱱᱟ? ᱟᱹᱠᱤᱞ ᱜᱮ ᱟᱥᱚᱞᱟᱜ ᱫᱚ, ᱟᱹᱠᱤᱞ ᱵᱟᱲᱮ ᱦᱟᱛᱟᱣ ᱡᱚᱝ ᱢᱮ᱾ ᱟᱹᱠᱤᱞ ᱜᱮ ᱟᱥᱚᱞᱟᱜ ᱫᱚ, ᱟᱹᱠᱤᱞ ᱵᱟᱲᱮ ᱦᱟᱛᱟᱣ ᱡᱚᱝ ᱢᱮ᱾ ᱡᱟᱦᱟᱱᱟᱜ ᱜᱮ ᱢᱮᱱᱟᱜ ᱛᱟᱢᱟ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ ᱡᱟᱦᱟᱱᱟᱜ ᱜᱮ ᱢᱮᱱᱟᱜ ᱛᱟᱢᱟ, ᱚᱱᱟ ᱠᱚᱛᱮ ᱵᱩᱡᱽ ᱵᱟᱲᱮ ᱠᱤᱨᱤᱧ ᱡᱚᱝ ᱢᱮ᱾ ᱛᱚ ᱡᱟᱦᱟᱸ ᱡᱤᱥᱩ ᱢᱟᱹᱥᱤ ᱟᱢ ᱮᱢᱟ ᱟᱠᱟᱫ ᱢᱮ, ᱡᱟᱦᱟᱸ ᱡᱤᱥᱩ ᱢᱟᱹᱥᱤ ᱮᱢᱟ ᱟᱠᱟᱫ ᱢᱮ, ᱡᱩᱫᱤ ᱚᱱᱟ ᱚᱱᱠᱟ ᱜᱮᱢ ᱫᱚᱦᱚ ᱠᱟᱜᱼᱟ, ᱛᱚ ᱫᱷᱤᱱᱟᱹᱝ ᱮ ᱦᱤᱡᱩᱜᱼᱟ, ᱩᱱ ᱡᱚᱦᱚᱜ ᱮ ᱠᱩᱞᱤ ᱢᱮᱭᱟ, "ᱵᱮᱴᱟ, ᱛᱚ ᱱᱤᱱᱟᱹᱜ ᱤᱧ ᱮᱢᱟᱫ ᱢᱮ ᱛᱟᱦᱮᱸᱫ, ᱟᱢ ᱫᱚ ᱪᱮᱫ ᱮᱢ ᱪᱤᱠᱟᱹ ᱟᱠᱟᱫ?" "ᱵᱟᱝᱟ ᱵᱟᱵᱟ, ᱫᱚᱦᱚ ᱟᱠᱟᱫ ᱟᱹᱧ᱾" ᱛᱚ ᱡᱤᱥᱩ ᱢᱟᱹᱥᱤ ᱪᱮᱫᱟᱜ ᱮᱢᱟ ᱟᱠᱟᱫ ᱢᱮᱭᱟ? ᱡᱤᱥᱩ ᱢᱟᱹᱥᱤ ᱪᱮᱫᱟᱜ ᱮᱢᱟ ᱟᱠᱟᱫ ᱢᱮᱭᱟ ᱱᱚᱣᱟ ᱠᱚ? ᱡᱟᱦᱟᱸ ᱠᱟᱛᱷᱟ ᱱᱟᱜ ᱦᱟᱸᱰᱮ ᱵᱚᱱ ᱧᱮᱞ ᱠᱮᱫ ᱫᱚ, ᱡᱟᱦᱟᱸ ᱢᱟᱛᱷᱤ 19 ᱚᱫᱷᱭᱟᱭ, ᱡᱟᱦᱟᱸ 16 ᱯᱚᱫᱚ ᱠᱷᱚᱱ 22 ᱯᱚᱫᱚ ᱦᱟᱹᱨᱤᱡ ᱵᱚᱱ ᱧᱮᱞ ᱠᱮᱫ, ᱚᱸᱰᱮ ᱡᱮ ᱱᱚᱣᱟ ᱠᱟᱛᱷᱟ ᱢᱮᱱᱮᱫ ᱛᱟᱦᱮᱸᱫ ᱫᱚ, ᱪᱮᱫ? ᱡᱮ ᱟᱞᱚᱢ ᱠᱷᱩᱱᱟ, ᱟᱞᱚᱢ ᱞᱟᱴᱜᱷᱟᱴᱟ, ᱮᱲᱮ ᱟᱞᱚᱢ ᱨᱚᱲᱟ, ᱟᱞᱚᱢ ᱠᱩᱢᱵᱽᱲᱩᱭᱟ, ᱮᱸᱜᱟᱢ ᱟᱯᱩᱢ ᱜᱟᱱᱚᱜᱼᱟ ᱠᱤᱱ ᱢᱮ, ᱟᱢ ᱟᱲᱮ ᱯᱟᱥᱮ ᱦᱚᱲ ᱟᱯᱱᱟᱨ ᱞᱮᱠᱟ ᱫᱩᱞᱟᱹᱲᱮᱢ᱾ ᱛᱚ ᱱᱚᱣᱟ ᱤᱥᱩ ᱟᱵᱚ ᱡᱤᱥᱩ ᱢᱟᱹᱥᱤ ᱦᱩᱠᱩᱢ, ᱟᱡᱟᱜ ᱦᱩᱠᱩᱢ ᱦᱩᱭᱮᱱᱟ ᱫᱷᱚᱱ᱾ ᱡᱤᱥᱩ ᱢᱟᱹᱥᱤᱭᱟᱜ ᱫᱷᱚᱱ ᱦᱩᱭᱮᱱᱟ, ᱟᱡᱟᱜ ᱦᱩᱠᱩᱢ ᱫᱚ ᱟᱵᱚᱣᱟᱜ ᱫᱷᱚᱱ ᱠᱟᱱᱟ᱾ ᱡᱤᱥᱩ ᱢᱟᱹᱥᱤ ᱟᱡᱟᱜ ᱫᱷᱚᱱ ᱟᱵᱚᱭ ᱮᱢᱟ ᱟᱠᱟᱫ ᱵᱚᱱᱟ, ᱚᱱᱟ ᱫᱷᱚᱱ ᱵᱚᱱ ᱦᱟᱹᱴᱤᱧ ᱟᱠᱚ ᱢᱟ᱾ ᱦᱩᱲᱩ ᱪᱟᱣᱞᱮ ᱴᱟᱠᱟ ᱯᱩᱭᱥᱟᱹ ᱦᱟᱹᱴᱤᱧ ᱫᱚ ᱡᱤᱥᱩ ᱢᱟᱹᱥᱤ ᱵᱟᱭ ᱢᱮᱱᱮᱫ ᱠᱟᱱᱟ᱾ ᱛᱚ ᱚᱱᱟ ᱠᱚ ᱮᱢᱟ ᱠᱚᱜᱮᱭᱟ, ᱵᱟᱝ ᱢᱮᱱᱛᱮ ᱫᱚ ᱵᱟᱝ, ᱚᱠᱚᱭ ᱵᱟᱠᱚ ᱧᱟᱢᱮᱜᱼᱟ ᱩᱱᱠᱩ ᱵᱚᱱ ᱮᱢᱟ ᱠᱚᱣᱟ᱾ ᱵᱟᱴ ᱡᱤᱥᱩ ᱢᱟᱹᱥᱤ ᱫᱚ ᱱᱚᱣᱟ ᱠᱟᱛᱷᱟ ᱯᱨᱚᱠᱨᱤᱛ ᱨᱮ ᱢᱮᱱᱮᱫᱼᱟ, ᱟᱡᱟᱜ ᱫᱷᱚᱱ ᱤᱫᱤ ᱠᱟᱛᱮ, ᱥᱮᱨᱢᱟ ᱨᱮ ᱫᱷᱚᱱ ᱦᱩᱭᱩᱜ ᱛᱟᱢᱟ, ᱡᱟᱦᱟᱸ ᱫᱷᱚᱱ ᱟᱢ ᱮᱢᱟ ᱠᱟᱜ ᱢᱮᱭᱟ ᱚᱱᱟ ᱦᱟᱹᱴᱤᱧ ᱢᱮ, ᱛᱚᱵᱮ ᱥᱮᱨᱢᱟ ᱨᱮ ᱫᱷᱚᱱ ᱦᱩᱭᱩᱜᱼᱟ᱾ ᱡᱟᱦᱟᱸ ᱫᱷᱚᱱ ᱫᱷᱟᱹᱨᱛᱤ ᱨᱮ ᱢᱟᱨᱟᱜᱼᱟ, ᱱᱚᱥᱴᱚᱜᱼᱟ, ᱛᱤᱡᱩᱭᱟᱠᱚ, ᱡᱟᱹᱨᱰᱤᱭᱟᱠᱚ, ᱚᱱᱟ ᱫᱷᱚᱱ ᱫᱚ ᱵᱟᱝᱟ᱾ ᱡᱟᱦᱟᱸ ᱫᱷᱚᱱ ᱵᱟᱝ ᱱᱚᱥᱴᱚᱜ, ᱵᱟᱝ ᱥᱮᱭᱟᱜ, ᱥᱮᱨᱢᱟ ᱨᱮ ᱡᱟᱭᱡᱩᱜᱽ ᱡᱤᱭᱚᱱ ᱮᱢᱟᱢᱟᱭ, ᱡᱟᱭᱡᱩᱜᱽ ᱫᱷᱚᱱᱮᱢ ᱟᱹᱭᱫᱟᱹᱨᱤᱭᱟ ᱥᱮᱨᱢᱟ ᱨᱮ᱾ ᱦᱟᱞᱮᱞᱩᱭᱟ᱾ ᱡᱩᱫᱤ ᱱᱚᱣᱟ ᱠᱟᱛᱷᱟ ᱵᱩᱡᱷᱟᱹᱣ ᱠᱟᱜ, ᱯᱨᱚᱵᱷᱩᱭ ᱟᱥᱤᱨᱵᱟᱫ ᱟᱯᱮ ᱢᱟ᱾ ᱡᱩᱫᱤ ᱵᱟᱯᱮ ᱵᱩᱡᱷᱟᱹᱣ ᱠᱟᱜ, ᱛᱚ ᱵᱩᱡᱷᱟᱹᱣ ᱞᱟᱹᱜᱤᱫ ᱠᱩᱨᱩᱢᱩᱴᱩᱭ ᱯᱮ, ᱴᱷᱤᱠ ᱜᱮᱭᱟ? ᱵᱩᱡᱷᱟᱹᱣ ᱞᱟᱹᱜᱤᱫ ᱠᱩᱨᱩᱢᱩᱴᱩᱭ ᱯᱮ᱾ ᱡᱤᱥᱩ ᱢᱟᱹᱥᱤ ᱟᱵᱚ ᱪᱮᱫ ᱮ ᱢᱮᱛᱟ ᱵᱚᱱ ᱠᱟᱱᱟ, ᱚᱱᱟ ᱤᱫᱤ ᱠᱟᱛᱮ ᱵᱟᱭᱵᱮᱞ ᱯᱟᱲᱦᱟᱣ ᱞᱟᱦᱟᱨᱮ ᱞᱟᱛᱟᱨ ᱠᱷᱚᱱ ᱪᱮᱛᱟᱱ, ᱪᱮᱛᱟᱱ ᱠᱷᱚᱱ ᱞᱟᱛᱟᱨ ᱯᱟᱲᱦᱟᱣ ᱢᱮ᱾ ᱪᱮᱫᱟᱜ ᱮ ᱚᱞ ᱠᱮᱜᱼᱟ, ᱚᱠᱚᱭ ᱞᱟᱹᱜᱤᱫ ᱮ ᱚᱞ ᱠᱮᱜᱼᱟ, ᱪᱮᱫ ᱠᱷᱟᱹᱛᱤᱨ ᱮ ᱚᱞ ᱠᱮᱜᱼᱟ, ᱛᱚ ᱚᱠᱟ ᱵᱤᱥᱚᱭ ᱛᱮ ᱚᱞ ᱠᱮᱜᱼᱟ᱾ ᱡᱩᱫᱤ ᱯᱟᱲᱦᱟᱣᱟ ᱱᱚᱰᱮ, ᱯᱟᱲᱦᱟᱣ ᱠᱚ, ᱟᱹᱠᱤᱞ ᱜᱮ ᱟᱥᱚᱞ, ᱟᱫᱚ ᱟᱹᱠᱤᱞ ᱦᱟᱛᱟᱣ ᱦᱚᱪᱚ ᱢᱮ᱾ ᱟᱹᱠᱤᱞ ᱫᱚ ᱪᱮᱫ ᱠᱟᱱᱟ? ᱵᱩᱫᱷᱤ, ᱜᱮᱭᱟᱱ, ᱟᱹᱠᱤᱞ, ᱵᱩᱡᱽ ᱦᱚᱸ ᱱᱚᱣᱟ ᱠᱟᱱᱟ᱾ ᱛᱚ ᱚᱱᱟ ᱟᱹᱠᱤᱞ, ᱵᱩᱡᱽ, ᱜᱮᱭᱟᱱ ᱫᱚ ᱡᱟᱦᱟᱸ ᱠᱟᱛᱷᱟ ᱤᱥᱚᱨᱮ ᱢᱮᱱᱟ, ᱚᱠᱟ ᱤᱥᱚᱨᱮ ᱮᱢᱟ ᱟᱠᱟᱫ ᱢᱮᱭᱟ, ᱚᱱᱟ ᱠᱟᱛᱷᱟᱭ ᱢᱮᱱᱮᱜᱼᱟ᱾ ᱴᱷᱤᱠ ᱜᱮᱭᱟ? ᱛᱚ ᱱᱚᱣᱟ ᱠᱟᱛᱷᱟ ᱠᱚ ᱟᱸᱡᱚᱢ ᱠᱟᱛᱮ ᱚᱠᱟ ᱞᱮᱠᱟ ᱵᱩᱡᱷᱟᱹᱣ ᱠᱟᱜ? ᱠᱚᱢᱮᱱᱴ ᱯᱮ, ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱯᱮ᱾ ᱴᱷᱤᱠ ᱜᱮᱭᱟ? ᱡᱩᱫᱤ ᱱᱚᱣᱟ ᱠᱟᱛᱷᱟ, ᱡᱩᱫᱤ ᱯᱨᱚᱵᱷᱩᱣᱟᱜ ᱠᱟᱛᱷᱟ ᱡᱩᱫᱤ ᱤᱧ, ᱡᱩᱫᱤ ᱟᱯᱮ ᱠᱚ ᱵᱟᱹᱧ ᱵᱩᱡᱷᱟᱹᱣ ᱦᱚᱪᱚ ᱫᱟᱲᱮ ᱟᱠᱟᱫ ᱯᱮᱭᱟ, ᱛᱚ ᱤᱠᱟᱹ ᱠᱟᱹᱧ ᱯᱮ᱾ ᱡᱩᱫᱤ ᱱᱚᱣᱟ ᱠᱟᱛᱷᱟ, ᱡᱩᱫᱤ ᱯᱨᱚᱵᱷᱩᱣᱟᱜ ᱠᱟᱛᱷᱟ ᱡᱩᱫᱤ ᱪᱮᱫ ᱵᱷᱩᱞᱤᱧ ᱨᱚᱲ ᱟᱠᱟᱫ, ᱛᱚᱵᱮ ᱤᱧᱟᱹᱜ ᱵᱷᱤᱰᱤᱭᱳ ᱟᱞᱚᱯᱮ ᱧᱮᱞᱟ᱾ ᱟᱨ ᱞᱟᱹᱭ ᱯᱮ ᱵᱚᱭᱦᱟ ᱱᱚᱣᱟ ᱫᱚ ᱵᱟᱹᱲᱤᱡ ᱜᱮᱭᱟ ᱢᱮᱱᱛᱮ᱾ ᱵᱟᱴ ᱤᱧ ᱱᱤᱱᱟᱹᱜ ᱠᱟᱛᱷᱟᱧ ᱢᱮᱱᱮᱜᱼᱟ, ᱡᱩᱫᱤ ᱛᱚ ᱱᱚᱣᱟ ᱠᱟᱛᱷᱟ ᱥᱟᱹᱨᱤ ᱜᱮᱭᱟ, ᱯᱨᱚᱵᱷᱩ ᱟᱯᱮ ᱟᱥᱤᱨᱵᱟᱫ ᱟᱯᱮᱭᱟ ᱟᱨ ᱥᱟᱱᱟᱢᱮ ᱜᱚᱲᱚ ᱟᱯᱮᱭᱟ ᱯᱨᱚᱵᱷᱩ, ᱟᱨ ᱟᱯᱮ ᱥᱟᱱᱟᱢ ᱠᱚ ᱟᱡᱟᱜ ᱜᱮᱭᱟᱱ ᱟᱨ ᱟᱹᱠᱤᱞ ᱛᱮ ᱯᱮᱨᱮᱡ ᱯᱮᱭᱟ, ᱥᱮᱨᱢᱟ ᱨᱮᱱᱟᱜ ᱫᱷᱚᱱᱮ ᱮᱢᱟ ᱯᱮᱭᱟ᱾ ᱦᱟᱞᱮᱞᱩᱭᱟ᱾